ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱫᱚ ᱦᱟᱸᱜ ᱢᱳᱴᱤᱵᱷᱮᱥᱚᱱᱟᱞ ᱵᱷᱤᱰᱤᱭᱳ ᱠᱟᱱᱟ, ᱪᱮᱫᱟᱜ ᱥᱮ ᱟᱹᱰᱤ ᱫᱤᱱ ᱠᱷᱚᱡ ᱢᱳᱴᱤᱵᱷᱮᱥᱚᱱᱟᱞ ᱵᱷᱤᱰᱤᱭᱳ ᱵᱟᱹᱧ ᱟᱹᱜᱩ ᱠᱟᱜᱼᱟ᱾ ᱥᱚᱱᱰᱮ ᱛᱟᱞᱟᱨᱮ ᱢᱤᱫᱴᱟᱝ ᱜᱚᱢᱠᱮ ᱛᱤᱠᱤᱱ ᱠᱤᱱ ᱠᱚᱢᱮᱱᱴ ᱞᱮᱜᱼᱟ, "ᱫᱟᱫᱟ, ᱢᱳᱴᱤᱵᱷᱮᱥᱚᱱᱟᱞ ᱵᱷᱤᱰᱤᱭᱳ ᱠᱟᱹᱴᱤᱡ ᱟᱹᱜᱩᱭ ᱵᱤᱱ᱾" ᱛᱚ ᱡᱟᱹᱥᱛᱤ ᱦᱚᱲ ᱵᱟᱝ ᱨᱮᱦᱚᱸ ᱠᱤᱪᱷᱩ ᱜᱟᱱ ᱦᱚᱲ ᱫᱚ ᱦᱟᱸᱜ ᱱᱚᱣᱟ ᱠᱚ ᱠᱩᱥᱤᱭᱟᱜ ᱜᱮᱭᱟ᱾ ᱛᱚ ᱩᱱᱠᱩ ᱠᱤᱪᱷᱩ ᱜᱟᱱ ᱦᱚᱲ ᱵᱟᱠᱷᱨᱟ ᱜᱮ ᱱᱚᱣᱟ ᱵᱷᱤᱰᱤᱭᱳ ᱫᱚᱧ ᱟᱹᱜᱩ ᱠᱟᱜᱼᱟ᱾ ᱪᱮᱫᱟᱜ ᱥᱮ ᱡᱟᱦᱟᱸ ᱞᱮᱠᱟ ᱟᱵᱚᱨᱮᱱ ᱫᱚᱨᱥᱚᱠ ᱠᱚ ᱡᱟᱦᱟᱸ ᱠᱚᱠᱚ ᱪᱟᱦᱟᱣᱮᱫᱼᱟ, ᱚᱱᱟ ᱠᱚ ᱵᱷᱤᱛᱤᱨ ᱠᱷᱚᱱ ᱡᱟᱦᱟᱸ ᱠᱚᱧ ᱫᱟᱲᱮᱭᱟᱜ ᱠᱟᱱᱟ, ᱚᱱᱟ ᱞᱮᱠᱟᱱᱟᱜ ᱵᱷᱤᱰᱤᱭᱳ ᱤᱧ ᱟᱹᱜᱩ ᱵᱟᱠᱷᱨᱟᱧ ᱪᱮᱥᱴᱟᱭᱮᱫᱼᱟ᱾ ᱟᱫᱚ ᱢᱳᱴᱤᱵᱷᱮᱥᱚᱱᱟᱞ ᱵᱟᱞᱟ ᱦᱚᱸ ᱠᱤᱪᱷᱩ ᱜᱟᱱ ᱢᱮᱱᱟᱜ ᱠᱟᱜ ᱠᱚᱣᱟ, ᱩᱱᱠᱩ ᱦᱚᱸ ᱛᱟᱞᱟ ᱛᱟᱞᱟ ᱨᱮ ᱤᱧᱟᱹᱜ ᱢᱚᱪᱟ ᱠᱷᱚᱡ ᱠᱤᱪᱷᱩ ᱜᱟᱱ ᱢᱳᱴᱤᱵᱷᱮᱥᱚᱱᱟᱞ ᱠᱟᱛᱷᱟ ᱟᱸᱡᱚᱢ ᱥᱟᱱᱟ ᱠᱚᱣᱟ᱾ ᱚᱱᱟ ᱠᱷᱟᱹᱛᱤᱨ ᱱᱚᱣᱟ ᱵᱷᱤᱰᱤᱭᱳ ᱫᱚ ᱦᱟᱸᱜ ᱤᱧ ᱟᱹᱜᱩ ᱠᱟᱜᱼᱟ᱾ ᱛᱚ ᱡᱩᱫᱤ ᱦᱟᱸᱜ ᱧᱮᱞ ᱠᱟᱛᱮ ᱡᱚᱛᱚ ᱦᱚᱲ ᱜᱮ ᱦᱟᱸᱜ ᱠᱩᱥᱤ ᱫᱷᱟᱨᱟ ᱯᱮ ᱵᱩᱡᱷᱟᱹᱣ ᱠᱷᱟᱱ ᱫᱚ ᱦᱟᱸᱜ ᱠᱚᱢᱮᱱᱴ ᱛᱟᱵᱚᱱ ᱯᱮ, ᱟᱨ ᱱᱚᱣᱟ ᱪᱮᱱᱮᱞ ᱦᱟᱸᱜ ᱥᱟᱵᱥᱠᱨᱟᱭᱤᱵ ᱠᱟᱜ ᱛᱟᱵᱚᱱ ᱯᱮ, ᱟᱨ ᱞᱟᱭᱤᱠ ᱧᱚᱜ ᱠᱟᱜ ᱯᱮ ᱱᱚᱣᱟ ᱵᱷᱤᱰᱤᱭᱳ᱾ ᱛᱚ ᱫᱮᱞᱟ ᱛᱚᱵᱮ ᱚᱠᱛᱚ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱠᱟᱛᱷᱟ ᱫᱚ ᱦᱩᱭᱩᱜ ᱠᱟᱱᱟ, ᱡᱤᱵᱚᱱ ᱨᱮ ᱡᱩᱫᱤ ᱢᱤᱫᱴᱟᱝ ᱟᱯᱮᱭᱟᱜ ᱠᱩᱠᱢᱩ ᱥᱟᱹᱨᱤ ᱥᱟᱱᱟᱭᱮᱫ ᱯᱮᱭᱟ, ᱡᱩᱫᱤ ᱡᱟᱦᱟᱱᱟᱜ ᱠᱩᱠᱢᱩ ᱯᱮ ᱧᱮᱞ ᱠᱟᱜᱼᱟ, ᱚᱱᱟ ᱪᱤᱠᱟᱹᱛᱮ ᱥᱟᱹᱨᱤᱜᱼᱟ, ᱚᱱᱟ ᱨᱮᱱᱟᱜ ᱦᱚᱨ ᱯᱮ ᱯᱟᱸᱡᱟᱭᱮᱫᱼᱟ, ᱛᱚᱵᱮ ᱫᱚ ᱠᱤᱪᱷᱩ ᱜᱟᱱ ᱯᱚᱭᱮᱱᱴ ᱛᱮᱦᱮᱧ ᱤᱧ ᱞᱟᱹᱭ ᱟᱯᱮ ᱛᱟᱵᱚᱱᱟ᱾ ᱮᱱᱮ ᱤᱱᱟᱹ ᱠᱚ ᱠᱟᱛᱷᱟ ᱡᱩᱫᱤ ᱯᱮ ᱟᱸᱡᱚᱢ ᱛᱟᱵᱚᱱᱟ, ᱯᱩᱨᱟᱹ ᱟᱸᱡᱚᱢ ᱦᱩᱭᱩᱜᱼᱟ, ᱢᱮᱫ ᱡᱟᱹᱯᱤᱫ ᱟᱛᱮᱫ ᱟᱸᱡᱚᱢ ᱦᱩᱭᱩᱜᱼᱟ, ᱚᱱᱟ ᱠᱟᱛᱷᱟ ᱫᱚ ᱵᱟᱛᱟᱣ ᱛᱮᱜᱮ ᱦᱩᱭᱩᱜᱼᱟ᱾ ᱟᱹᱰᱤ ᱰᱷᱮᱨ ᱫᱚ ᱵᱟᱹᱧ ᱞᱟᱹᱭ ᱟᱯᱮᱭᱟ, ᱯᱮᱭᱟ ᱠᱟᱛᱷᱟᱧ ᱞᱟᱹᱭ ᱟᱯᱮ ᱛᱟᱵᱚᱱᱟ᱾ ᱯᱮᱭᱟ ᱠᱟᱛᱷᱟ ᱡᱩᱫᱤ ᱯᱮ ᱟᱸᱡᱚᱢᱟ ᱢᱮᱫ ᱡᱟᱹᱯᱤᱫ ᱟᱛᱮᱫ, ᱛᱚᱵᱮ ᱫᱚ ᱢᱤᱫ ᱥᱮᱨᱢᱟ ᱵᱷᱤᱛᱤᱨ ᱨᱮ ᱨᱮᱡᱟᱞᱴ ᱯᱮ ᱧᱟᱢ ᱫᱟᱲᱮᱭᱟᱜᱼᱟ᱾ ᱥᱟᱹᱨᱤ ᱜᱮ ᱵᱚᱭᱦᱟ ᱢᱤᱥᱤ ᱠᱚ, ᱢᱤᱫ ᱥᱮᱨᱢᱟ ᱵᱷᱤᱛᱤᱨ ᱨᱮ ᱨᱮᱡᱟᱞᱴ ᱯᱮ ᱧᱟᱢ ᱫᱟᱲᱮᱭᱟᱜᱼᱟ᱾ ᱢᱤᱫ ᱥᱮᱨᱢᱟ ᱫᱚ ᱪᱮᱫᱟᱜ ᱤᱧ ᱞᱟᱹᱭᱮᱜᱼᱟ? ᱪᱮᱫᱟᱜ ᱥᱮ ᱢᱤᱫ ᱪᱟᱸᱫᱚ ᱵᱟᱨ ᱪᱟᱸᱫᱚ ᱨᱮ ᱚᱱᱟ ᱨᱮᱡᱟᱞᱴ ᱫᱚ ᱨᱮᱡᱟᱞᱴ ᱞᱮᱠᱟ ᱵᱟᱭ ᱵᱩᱡᱷᱟᱹᱜᱼᱟ, ᱢᱮᱱᱠᱷᱟᱱ ᱠᱚᱱᱴᱤᱱᱤᱭᱩ ᱡᱩᱫᱤ 12 ᱢᱟᱥ, ᱢᱮᱱᱫᱚ ᱢᱤᱫ ᱥᱮᱨᱢᱟ ᱡᱩᱫᱤ ᱢᱤᱫ ᱦᱚᱲᱮ ᱠᱟᱹᱢᱤᱭᱟᱭ, ᱛᱚᱵᱮ ᱫᱚ ᱢᱤᱫ ᱥᱮᱨᱢᱟ ᱛᱟᱭᱚᱢ ᱚᱱᱟ ᱨᱮᱡᱟᱞᱴ ᱧᱟᱢᱚᱜᱼᱟ᱾ ᱛᱚ ᱪᱮᱫ ᱠᱚ ᱯᱚᱭᱮᱱᱴ ᱠᱟᱱᱟ, ᱪᱮᱫ ᱠᱚ ᱠᱟᱛᱷᱟ ᱠᱟᱱᱟ, ᱚᱱᱟ ᱯᱮᱭᱟ ᱠᱟᱛᱷᱟ ᱛᱚᱵᱮ ᱵᱚᱱ ᱟᱸᱡᱚᱢ ᱧᱚᱜ ᱞᱮᱜᱮ᱾ ᱠᱟᱛᱷᱟ ᱱᱚᱢᱵᱚᱨ 1, ᱠᱟᱛᱷᱟ ᱱᱚᱢᱵᱚᱨ 1 ᱫᱚ ᱦᱩᱭᱩᱜ ᱠᱟᱱᱟ, ᱯᱩᱭᱞᱩ ᱠᱟᱛᱷᱟ ᱞᱮᱠᱟᱛᱤᱧ ᱞᱟᱹᱭᱟ, ᱱᱤᱥᱟᱹ᱾ ᱚᱱᱟ ᱱᱤᱥᱟᱹ ᱫᱚ ᱦᱩᱭᱩᱜ ᱠᱟᱱᱟ, ᱮᱴᱟᱜ ᱱᱤᱥᱟᱹ ᱠᱚᱫᱚ ᱵᱟᱹᱧ ᱞᱟᱹᱭᱮᱜᱼᱟ, ᱯᱟᱹᱨᱣᱟᱹ ᱱᱤᱥᱟᱹ, ᱦᱟᱺᱰᱤ ᱱᱤᱥᱟᱹ, ᱜᱩᱴᱠᱟᱹ ᱱᱤᱥᱟᱹ, ᱱᱚᱜᱼᱚᱭ ᱡᱮ ᱡᱟᱦᱟᱸ ᱛᱤᱱᱟᱹᱜ ᱜᱮ ᱱᱚᱜᱼᱚᱭ ᱱᱚᱝᱠᱟᱱ ᱱᱤᱥᱟᱹ ᱛᱟᱦᱮᱸᱭᱮᱱᱟ, ᱢᱟᱱᱮ ᱡᱟᱦᱟᱸ ᱧᱩ ᱞᱮᱠᱷᱟᱱ, ᱡᱟᱦᱟᱸ ᱡᱚᱢ ᱞᱮᱠᱷᱟᱱ ᱟᱵᱚᱣᱟᱜ ᱵᱚᱰᱤ ᱨᱮᱱᱟᱜ ᱡᱟᱦᱟᱱᱟᱜ ᱜᱮ ᱮᱴᱠᱮᱴᱚᱬᱮ ᱦᱩᱭᱩᱜᱼᱟ᱾ ᱡᱟᱦᱟᱸ ᱞᱮᱠᱟ ᱡᱩᱫᱤ ᱯᱟᱹᱨᱣᱟᱹ ᱵᱚᱱ ᱧᱩᱭᱮᱜᱼᱟ, ᱟᱵᱚ ᱠᱤᱰᱱᱤ ᱠᱚ ᱯᱨᱚᱵᱞᱮᱢ ᱦᱩᱭ ᱫᱟᱲᱮᱭᱟᱜᱼᱟ, ᱦᱟᱺᱰᱤ ᱵᱚᱱ ᱧᱩᱭᱮᱜᱼᱟ, ᱵᱩᱞᱩᱜ ᱠᱟᱱᱟ ᱵᱚᱱ, ᱱᱚᱜᱼᱚᱭ ᱱᱚᱝᱠᱟᱱ ᱱᱤᱥᱟᱹ᱾ ᱢᱮᱱᱞᱤ ᱵᱚᱱ ᱞᱟᱹᱭ ᱫᱟᱲᱮᱭᱟᱜᱼᱟ ᱯᱟᱹᱨᱣᱟᱹ ᱟᱨ ᱦᱟᱺᱰᱤ ᱠᱟᱛᱷᱟ ᱵᱚᱱ ᱞᱟᱹᱭᱟ᱾ ᱛᱚ ᱦᱟᱺᱰᱤ ᱟᱨ ᱯᱟᱹᱨᱣᱟᱹ ᱡᱩᱫᱤ ᱡᱤᱵᱚᱱ ᱨᱮ ᱡᱟᱦᱟᱸᱭ ᱦᱚᱲ ᱵᱟᱭ ᱵᱟᱹᱜᱤ ᱫᱟᱲᱮᱭᱟᱜ ᱠᱟᱱᱟᱭ, ᱛᱚᱵᱮ ᱫᱚ ᱩᱱᱤ ᱫᱚ ᱦᱟᱸᱜ ᱟᱡᱟᱜ ᱠᱩᱠᱢᱩ ᱥᱟᱹᱨᱤᱜᱼᱟ ᱥᱮ ᱵᱟᱝᱟ, ᱤᱧ ᱫᱚ ᱜᱮᱨᱮᱱᱴᱤ ᱵᱟᱹᱧ ᱮᱢ ᱫᱟᱲᱮᱭᱟᱜ ᱠᱟᱱᱟ᱾ ᱢᱮᱱᱠᱷᱟᱱ ᱤᱧᱟᱹᱜ ᱰᱤᱠᱥᱱᱟᱨᱤ ᱨᱮᱫᱚ ᱯᱟᱹᱨᱣᱟᱹ ᱟᱨ ᱦᱟᱺᱰᱤ ᱫᱚ ᱧᱩ ᱨᱮᱱᱟᱜ ᱪᱟᱱᱥ ᱫᱚ ᱵᱟᱹᱱᱩᱜ ᱠᱟᱜᱼᱟ᱾ ᱯᱟᱹᱨᱣᱟᱹ ᱟᱨ ᱦᱟᱺᱰᱤ ᱧᱩ ᱡᱩᱫᱤ ᱯᱮ ᱵᱟᱹᱜᱤᱭᱟ ᱟᱨ ᱵᱟᱝ ᱚᱱᱟ ᱠᱷᱚᱡ ᱡᱩᱫᱤ ᱥᱟᱦᱟ ᱨᱮᱯᱮ ᱛᱟᱦᱮᱱᱟ, ᱛᱚᱵᱮ ᱫᱚ ᱦᱩᱭ ᱫᱟᱲᱮᱭᱟᱜᱼᱟ ᱟᱯᱮᱭᱟᱜ ᱠᱩᱠᱢᱩ ᱥᱟᱹᱨᱤ ᱨᱮᱱᱟᱜ ᱪᱟᱱᱥ ᱢᱮᱱᱟᱜᱼᱟ᱾ ᱱᱚᱣᱟ ᱫᱚ ᱦᱟᱸᱜ 1 ᱱᱚᱢᱵᱚᱨ ᱯᱚᱭᱮᱱᱴ ᱠᱟᱱᱟ᱾ ᱯᱟᱹᱨᱣᱟᱹ ᱦᱟᱺᱰᱤ, ᱢᱟᱱᱮ ᱱᱚᱜᱼᱚᱭ ᱡᱮ ᱯᱟᱹᱨᱣᱟᱹ ᱵᱚᱱ ᱧᱩᱭᱮᱫᱼᱟ, ᱦᱟᱺᱰᱤ ᱵᱚᱱ ᱧᱩᱭᱮᱫᱼᱟ, ᱪᱮᱫᱟᱜ ᱤᱧ ᱢᱟᱱᱟᱭᱮᱫᱼᱟ? ᱯᱟᱹᱨᱣᱟᱹ ᱦᱟᱺᱰᱤ ᱧᱩ ᱞᱮᱠᱷᱟᱱ ᱢᱟᱱᱮ ᱢᱟᱭᱤᱱᱰ ᱰᱤᱥᱴᱟᱨᱵᱟᱱᱥᱚᱜᱼᱟ᱾ ᱛᱮᱦᱮᱧᱮᱢ ᱧᱩ ᱠᱮᱜᱼᱟ, ᱛᱮᱦᱮᱧ ᱫᱚ ᱟᱫᱚ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱠᱩᱠᱢᱩ ᱫᱚ ᱦᱤᱲᱤᱧ ᱩᱛᱟᱹᱨ ᱢᱮ, ᱢᱟᱱᱮ ᱠᱩᱠᱢᱩ ᱦᱚᱸ ᱟᱫᱚ ᱢᱟᱭᱤᱱᱰ ᱨᱮ ᱵᱟᱝ ᱛᱟᱦᱮᱱᱟ᱾ ᱟᱫᱚ ᱤᱱ ᱦᱤᱞᱳᱜ ᱫᱚ ᱮᱴᱟᱜ ᱫᱩᱱᱤᱭᱟᱹ ᱨᱮᱢ ᱟᱹᱪᱩᱨ ᱵᱟᱲᱟᱜᱼᱟ, ᱟᱫᱚᱢ ᱡᱟᱹᱯᱤᱫ ᱡᱚᱝᱟᱜᱼᱟ, ᱵᱟᱠᱷᱟᱡ ᱮᱢ ᱛᱟᱯᱟᱢᱟ᱾ ᱯᱟᱹᱨᱣᱟᱹ ᱦᱟᱺᱰᱤ ᱧᱩ ᱞᱮᱠᱷᱟᱱ ᱛᱟᱯᱟᱢ ᱥᱤᱨᱡᱟᱹᱜᱼᱟ᱾ ᱟᱨ ᱢᱤᱫ ᱦᱚᱲ ᱡᱩᱫᱤ ᱯᱟᱹᱨᱣᱟᱹ ᱦᱟᱺᱰᱤ ᱧᱩ ᱠᱟᱜᱼᱟᱭ, ᱩᱱᱤ ᱥᱟᱞᱟᱜ ᱡᱩᱫᱤ ᱱᱟᱥᱮᱱᱟᱜ ᱮᱢ ᱥᱟᱢᱱᱟ ᱥᱟᱢᱱᱤᱜ ᱠᱟᱱᱟ, ᱟᱫᱚ ᱫᱩᱱᱤᱭᱟᱹ ᱠᱟᱛᱷᱟ ᱵᱤᱱ ᱨᱚᱯᱚᱲᱟ᱾ ᱫᱤᱥᱚᱢ ᱨᱮᱱ ᱯᱨᱚᱫᱷᱟᱱ ᱢᱚᱱᱛᱨᱤ ᱫᱚ ᱟᱯᱮ ᱜᱮ, ᱟᱹᱵᱤᱱ ᱜᱮ ᱚᱱᱟ ᱠᱟᱛᱷᱟ ᱵᱤᱱ ᱩᱭᱦᱟᱹᱨ ᱛᱤᱭᱳᱜ ᱛᱮ ᱟᱹᱵᱤᱱ ᱟᱹᱰᱤ ᱜᱟᱱ ᱠᱟᱛᱷᱟ ᱵᱤᱱ ᱞᱟᱹᱭᱟ ᱫᱩᱱᱤᱭᱟᱹ ᱵᱤᱥᱚᱭ᱾ ᱟᱫᱚ ᱰᱤᱥᱠᱚᱥ ᱰᱤᱥᱠᱚᱥ ᱛᱮᱜᱮ ᱢᱤᱫ ᱫᱤᱱ ᱫᱚ ᱯᱚᱞᱚᱢ ᱜᱚᱫᱚᱜᱼᱟ, ᱠᱤ ᱚᱸᱰᱮ ᱜᱮᱵᱤᱱ ᱜᱤᱛᱤᱡᱼᱟ ᱥᱮ ᱚᱲᱟᱜ ᱦᱮᱡ ᱠᱟᱛᱮ ᱚᱠᱚᱭ ᱥᱟᱞᱟᱜ ᱵᱤᱱ ᱛᱟᱯᱟᱢᱟ, ᱵᱟᱠᱷᱟᱡ ᱵᱤᱱ ᱡᱟᱹᱯᱤᱫᱟ᱾ ᱠᱟᱛᱷᱟ ᱫᱚ ᱦᱩᱭᱩᱜ ᱠᱟᱱᱟ ᱱᱚᱜᱼᱚᱭ ᱱᱚᱣᱟ, ᱢᱟᱱᱮ ᱱᱚᱜᱼᱚᱭ ᱱᱚᱣᱟ ᱱᱤᱥᱟᱹ ᱠᱷᱚᱱ ᱠᱟᱹᱴᱤᱡ ᱥᱟᱦᱟ ᱨᱮᱵᱚᱱ ᱛᱟᱦᱮᱱᱟ, ᱯᱟᱹᱨᱣᱟᱹ ᱦᱟᱺᱰᱤ ᱠᱷᱚᱡ, ᱛᱚᱵᱮ ᱫᱚ ᱦᱩᱭ ᱫᱟᱲᱮᱭᱟᱜᱼᱟ ᱠᱩᱠᱢᱩ ᱥᱟᱹᱨᱤ ᱥᱮᱱ ᱱᱟᱥᱮᱱᱟᱜ ᱵᱚᱱ ᱛᱟᱲᱟᱢᱟ᱾ ᱱᱚᱣᱟ ᱫᱚ 1 ᱱᱚᱢᱵᱚᱨ ᱯᱚᱭᱮᱱᱴ᱾ ᱥᱮᱠᱮᱱᱰ ᱯᱚᱭᱮᱱᱴ ᱫᱚ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱫᱩᱞᱟᱹᱲ ᱫᱩᱯᱞᱟᱹᱲ᱾ ᱫᱩᱞᱟᱹᱲ ᱫᱩᱯᱞᱟᱹᱲ ᱢᱮᱱᱫᱚ ᱠᱩᱲᱤ ᱪᱚᱠᱠᱚᱨ ᱡᱟᱦᱟᱸ ᱵᱚᱱ ᱞᱟᱹᱭᱮᱜᱼᱟ, ᱠᱩᱲᱤ ᱪᱚᱠᱠᱚᱨ᱾ ᱪᱮᱫᱟᱜ ᱤᱧ ᱞᱟᱹᱭᱮᱜᱼᱟ, ᱱᱚᱣᱟ ᱨᱮ ᱟᱹᱰᱤ ᱜᱟᱱ ᱴᱟᱭᱤᱢ ᱣᱮᱥᱴᱚᱜ ᱠᱟᱱᱟ, ᱟᱹᱰᱤ ᱜᱟᱱ ᱴᱟᱭᱤᱢ᱾ ᱦᱚᱸ, ᱡᱩᱫᱤ ᱚᱱᱠᱟ ᱵᱚᱱ ᱞᱟᱹᱭᱮᱜᱼᱟ ᱡᱮ ᱤᱧ ᱢᱤᱫᱴᱟᱝ ᱠᱩᱲᱤ ᱵᱟᱯᱞᱟᱜ ᱫᱚᱨᱠᱟᱨᱚᱜ ᱠᱟᱱᱟ, ᱚᱱᱟ ᱠᱮᱥ ᱨᱮᱫᱚ ᱵᱚᱱ ᱵᱟᱯᱞᱟ ᱫᱟᱲᱮᱭᱟᱜᱼᱟ, ᱵᱟᱯᱞᱟ ᱵᱷᱮᱜᱟᱨ᱾ ᱟᱨ ᱨᱮᱜᱩᱞᱟᱨ ᱢᱤᱫᱴᱟᱝ ᱠᱩᱲᱤ ᱥᱟᱞᱟᱜ ᱮᱢ ᱨᱚᱯᱚᱲᱟ, ᱴᱟᱭᱤᱢ ᱮᱢ ᱣᱮᱥᱴᱟ, ᱚᱱᱟ ᱵᱷᱮᱜᱟᱨ᱾ ᱵᱟᱯᱞᱟᱜ ᱟᱢ ᱚᱠᱚᱭ ᱥᱟᱞᱟᱜ, ᱢᱟᱱᱮ ᱡᱟᱦᱟᱸᱭ ᱟᱢᱤᱡ ᱯᱟᱨᱴᱱᱟᱨ, ᱞᱟᱭᱤᱯᱷ ᱯᱟᱨᱴᱱᱟᱨ, ᱩᱱᱤ ᱥᱟᱞᱟᱜ ᱫᱚ ᱚᱱᱠᱟ 24 ᱜᱷᱚᱱᱴᱟ ᱫᱚ ᱵᱟᱢ ᱨᱚᱯᱚᱲᱟ᱾ ᱡᱟᱦᱟᱸ ᱛᱤᱨᱮ ᱥᱩᱠ ᱫᱩᱠ 1 ᱜᱷᱚᱱᱴᱟ 2 ᱜᱷᱚᱱᱴᱟ ᱛᱟᱞᱟᱨᱮ ᱢᱤᱫ ᱫᱷᱟᱣ ᱮᱢ ᱯᱷᱳᱱ ᱟᱫᱮᱭᱟ, ᱵᱩᱜᱤ ᱵᱟᱹᱲᱤᱡ ᱮᱢ ᱠᱩᱞᱤ ᱠᱮᱫᱮᱭᱟ, ᱵᱟᱥ ᱤᱱᱟᱹᱜ ᱜᱮ᱾ ᱢᱮᱱᱠᱷᱟᱱ ᱞᱚᱵᱷᱚᱨ ᱚᱠᱚᱭ ᱦᱟᱸᱜ ᱮ ᱛᱟᱦᱮᱱ ᱫᱚ, ᱜᱟᱨᱞᱯᱷᱨᱮᱱᱰ, ᱩᱱᱤ ᱥᱟᱞᱟᱜ ᱫᱚ ᱫᱤᱱ ᱥᱟᱨᱟ ᱨᱚᱯᱚᱲ ᱦᱩᱭᱩᱜᱼᱟ, ᱟᱨ ᱵᱟᱠᱷᱟᱡ ᱫᱚᱵᱤᱱ ᱠᱷᱟᱹᱯᱟᱹᱨᱤᱜᱼᱟ, ᱛᱟᱯᱟᱢᱟᱵᱤᱱ᱾ ᱛᱚ ᱱᱚᱜᱼᱚᱭ ᱱᱚᱣᱟ ᱤᱫᱤ ᱠᱟᱛᱮ ᱰᱤᱥᱴᱟᱨᱵᱟᱱᱥ ᱟᱹᱰᱤᱜᱟᱱ ᱦᱩᱭᱩᱜᱼᱟ᱾ ᱢᱩᱪᱟᱹᱫ ᱨᱮ ᱱᱚᱣᱟ ᱫᱩᱞᱟᱹᱲ ᱠᱚ ᱤᱫᱤ ᱠᱟᱛᱮ ᱟᱹᱰᱤᱜᱟᱱ ᱦᱚᱲ ᱠᱚ ᱥᱩᱭᱥᱟᱭᱤᱰᱮᱜᱼᱟ, ᱜᱩᱡᱩᱜ ᱠᱟᱱᱟ ᱠᱚ, ᱢᱟᱱᱮ ᱰᱤᱯᱨᱮᱥᱚᱱ ᱨᱮᱠᱚ ᱪᱟᱞᱟᱜ ᱠᱟᱱᱟ, ᱠᱩᱲᱤ ᱦᱩᱭᱮᱱ ᱠᱚᱲᱟ ᱦᱩᱭᱮᱱ᱾ ᱱᱩᱭ ᱡᱮ ᱠᱩᱲᱤ ᱪᱚᱠᱠᱚᱨ ᱟᱨ ᱵᱟᱝ ᱠᱩᱲᱤ ᱠᱷᱟᱱ ᱫᱚ ᱠᱚᱲᱟ ᱪᱚᱠᱠᱚᱨ᱾ ᱛᱚ ᱫᱩᱞᱟᱹᱲ ᱫᱩᱯᱞᱟᱹᱲ ᱠᱷᱚᱡ ᱠᱟᱹᱴᱤᱡ ᱥᱟᱦᱟᱨᱮ ᱦᱩᱭᱩᱜᱼᱟ, ᱱᱚᱣᱟ ᱫᱚ ᱥᱮᱠᱮᱱᱰ ᱯᱚᱭᱮᱱᱴ ᱠᱟᱱᱟ᱾ ᱫᱩᱞᱟᱹᱲ ᱫᱩᱯᱞᱟᱹᱲ, ᱠᱩᱲᱤ ᱫᱷᱚᱸᱫᱟ ᱟᱨ ᱵᱟᱝ ᱠᱚᱲᱟ ᱫᱷᱚᱸᱫᱟ, ᱱᱚᱜᱼᱚᱭ ᱱᱚᱣᱟ ᱠᱚ ᱫᱷᱚᱸᱫᱟ ᱨᱮ ᱡᱩᱫᱤ ᱡᱟᱦᱟᱸᱭ ᱠᱚᱯᱮ ᱛᱟᱦᱮᱱ ᱛᱟᱵᱚᱱᱟ, ᱛᱚᱵᱮ ᱫᱚ ᱠᱩᱠᱢᱩ ᱥᱟᱹᱨᱤᱜᱼᱟ ᱢᱮᱱᱛᱮ ᱟᱞᱚᱯᱮ ᱟᱥᱟᱭ ᱛᱟᱵᱚᱱᱟ᱾ ᱯᱷᱟᱥᱴ ᱯᱚᱭᱮᱱᱴ ᱤᱧ ᱞᱟᱹᱭᱟᱫ ᱯᱮ ᱛᱟᱵᱚᱱᱟ ᱯᱟᱹᱨᱣᱟᱹ, ᱡᱮ ᱦᱟᱺᱰᱤ ᱯᱟᱹᱨᱣᱟᱹ ᱠᱟᱛᱷᱟ᱾ ᱫᱚᱥᱟᱨ ᱯᱚᱭᱮᱱᱴ ᱫᱚᱧ ᱞᱟᱹᱭᱮᱫᱼᱟ ᱱᱚᱜᱼᱚᱭ ᱡᱮ ᱠᱩᱲᱤ ᱠᱟᱛᱷᱟ, ᱠᱩᱲᱤ ᱠᱚᱲᱟ ᱠᱟᱛᱷᱟ, ᱫᱩᱞᱟᱹᱲ ᱫᱩᱯᱞᱟᱹᱲ ᱠᱟᱛᱷᱟ᱾ ᱡᱩᱫᱤ ᱱᱚᱣᱟ ᱠᱚᱨᱮ ᱠᱷᱚᱡ ᱢᱤᱫ ᱦᱚᱲ ᱥᱟᱦᱟᱨᱮ ᱛᱟᱦᱮᱱ ᱠᱟᱱᱟᱭ, ᱥᱟᱺᱜᱤᱧ ᱫᱷᱟᱨᱟ ᱨᱮ ᱛᱟᱦᱮᱱ ᱠᱟᱱᱟᱭ, ᱛᱚᱵᱮ ᱫᱚ ᱦᱩᱭ ᱫᱟᱲᱮᱭᱟᱜᱼᱟ ᱟᱡᱟᱜ ᱞᱟᱭᱤᱯᱷ ᱨᱮᱱᱟᱜ ᱡᱟᱦᱟᱸ ᱠᱩᱠᱢᱩ ᱛᱟᱦᱮᱱᱟ, ᱚᱱᱟ ᱵᱟᱹᱭ ᱵᱟᱹᱭ ᱛᱮ ᱥᱟᱹᱨᱤᱜᱼᱟ᱾ ᱟᱨ ᱢᱤᱫᱴᱟᱝ ᱯᱚᱭᱮᱱᱴ ᱟᱨ ᱵᱟᱝ ᱢᱩᱪᱟᱹᱫ ᱯᱚᱭᱮᱱᱴ, 3 ᱱᱚᱢᱵᱚᱨ ᱯᱚᱭᱮᱱᱴ, ᱚᱱᱟ ᱫᱚ ᱦᱩᱭᱩᱜ ᱠᱟᱱᱟ ᱡᱟᱹᱯᱤᱫ, ᱡᱟᱹᱯᱤᱫ ᱱᱚᱝᱠᱟᱱ ᱡᱤᱱᱤᱥ ᱠᱟᱱᱟ, ᱢᱚᱦᱟᱛᱢᱟ ᱜᱟᱱᱫᱷᱤ ᱞᱟᱹᱭ ᱞᱮᱜᱼᱟᱭ, "ᱟᱨᱟᱢ ᱦᱟᱨᱟᱢ ᱦᱮ", ᱢᱚᱦᱟᱛᱢᱟ ᱜᱟᱱᱫᱷᱤ ᱞᱟᱹᱭ ᱞᱮᱜᱼᱟᱭ᱾ ᱛᱚ ᱟᱨᱟᱢ ᱡᱟᱦᱟᱸᱭ ᱵᱚᱱ ᱟᱨᱟᱢᱮᱜᱼᱟ ᱥᱮ, ᱚᱱᱟ ᱫᱚ ᱟᱹᱰᱤ ᱢᱟᱱᱮ ᱦᱟᱨᱟᱢ ᱠᱟᱹᱢᱤ ᱠᱟᱱᱟ᱾ ᱢᱟᱱᱮ ᱡᱟᱦᱟᱸ ᱵᱟᱵᱚᱱ ᱞᱟᱹᱭᱮᱜᱼᱟ ᱥᱮ, "ᱟᱨᱟᱢ ᱠᱟᱜ ᱟᱹᱧ, ᱟᱹᱰᱤ ᱪᱚᱨᱚᱠ ᱵᱩᱡᱷᱟᱹᱜ ᱠᱟᱱᱟ", ᱵᱟᱝᱟ, ᱚᱱᱟ ᱫᱚ ᱦᱟᱨᱟᱢᱡᱟᱫᱟ ᱦᱚᱲ ᱜᱮᱠᱚ ᱟᱨᱟᱢᱟ᱾ ᱦᱟᱨᱟᱢᱡᱟᱫᱟ ᱦᱚᱲ ᱫᱚ ᱪᱮᱫ ᱠᱷᱟᱹᱛᱤᱨᱤᱧ ᱞᱟᱹᱭᱮᱜᱼᱟ? ᱛᱮᱦᱮᱧᱮᱢ ᱟᱨᱟᱢ ᱠᱮᱜᱼᱟ, ᱜᱟᱯᱟ ᱦᱚᱸ ᱟᱨᱟᱢ ᱥᱟᱱᱟᱢᱟ, ᱡᱚᱢ ᱵᱤ ᱠᱟᱛᱮᱫ ᱠᱟᱹᱴᱤᱡ ᱤᱧ ᱜᱤᱛᱤᱡ ᱡᱤᱨᱟᱹᱣ ᱞᱮᱱ ᱜᱮ᱾ ᱡᱩᱫᱤᱢ ᱜᱤᱛᱤᱡ ᱡᱤᱨᱟᱹᱜᱼᱟ, ᱫᱤᱱ ᱜᱮ ᱜᱤᱛᱤᱡ ᱨᱮᱜᱮᱢ ᱛᱟᱦᱮᱱᱟ, ᱱᱤᱝᱠᱟᱹ ᱜᱮᱢ ᱛᱟᱦᱮᱱᱟ, ᱛᱤᱥ ᱨᱮᱦᱚᱸ ᱵᱟᱢ ᱰᱮᱵᱷᱞᱚᱯ ᱫᱟᱲᱮᱭᱟᱜᱼᱟ᱾ ᱚᱱᱟ ᱠᱷᱟᱹᱛᱤᱨ ᱟᱨᱟᱢ ᱦᱟᱨᱟᱢ ᱦᱮ᱾ ᱢᱮᱱᱫᱚ ᱡᱟᱹᱯᱤᱫ ᱠᱷᱚᱡ ᱠᱟᱹᱴᱤᱡ ᱥᱟᱦᱟ ᱨᱮᱵᱚᱱ ᱛᱟᱦᱮᱱᱟ᱾ ᱚᱠᱟ ᱞᱮᱠᱟ ᱥᱟᱦᱟ ᱨᱮᱵᱚᱱ ᱛᱟᱦᱮᱱᱟ? ᱴᱷᱤᱠ ᱜᱮᱭᱟ, 10ᱴᱟ ᱨᱮᱵᱚᱱ ᱡᱟᱹᱯᱤᱫᱮᱜᱼᱟ, 4-5 ᱜᱷᱚᱱᱴᱟ ᱜᱟᱱ ᱵᱚᱱ ᱡᱟᱹᱯᱤᱫᱟ, 4-5 ᱜᱷᱚᱱᱴᱟ ᱜᱟᱱ, ᱟᱹᱰᱤ ᱵᱟᱹᱲᱛᱤ ᱫᱚ ᱵᱟᱝᱟ, ᱦᱟᱨᱰᱞᱤ 6 ᱜᱷᱚᱱᱴᱟ, ᱦᱟᱨᱰᱞᱤ 10ᱴᱟ ᱠᱷᱚᱡ 11ᱴᱟ, 12ᱴᱟ, 1ᱴᱟ, 2ᱴᱟ, 3ᱴᱟ, 4ᱴᱟ, ᱢᱟᱱᱮ 4ᱴᱟ ᱛᱮ ᱮᱵᱷᱮᱱ, 10ᱴᱟ ᱨᱮᱵᱚᱱ ᱡᱟᱹᱯᱤᱫᱟ, 4ᱴᱟ ᱨᱮᱵᱚᱱ ᱮᱵᱷᱮᱱᱚᱜᱼᱟ ᱨᱮᱜᱩᱞᱟᱨ᱾ ᱱᱚᱣᱟ ᱫᱚ ᱠᱚᱱᱴᱤᱱᱤᱭᱩᱴᱤ ᱦᱩᱭᱩᱜ ᱫᱚᱨᱠᱟᱨ᱾ 6 ᱜᱷᱚᱱᱴᱟᱧ ᱞᱟᱹᱭ ᱠᱮᱜᱼᱟ, ᱡᱩᱫᱤ ᱯᱮ ᱠᱚᱢ ᱫᱟᱲᱮᱭᱟᱜᱼᱟ 5 ᱜᱷᱚᱱᱴᱟ, 4 ᱜᱷᱚᱱᱴᱟ, ᱛᱚᱵᱮ ᱦᱚᱸ ᱴᱷᱤᱠ ᱜᱮᱭᱟ, 4 ᱜᱷᱚᱱᱴᱟ ᱡᱟᱹᱯᱤᱫ ᱦᱚᱸ ᱴᱷᱤᱠ ᱜᱮᱭᱟ, ᱵᱟᱵᱚᱱ ᱜᱚᱡ ᱜᱚᱫᱚᱜᱼᱟ᱾ ᱟᱨ ᱚᱱᱠᱟ ᱠᱚ ᱡᱟᱹᱯᱤᱫᱮᱜᱼᱟ᱾ ᱥᱟᱦᱨᱩᱠᱷ ᱠᱷᱟᱱ 4 ᱜᱷᱚᱱᱴᱟᱭ ᱡᱟᱹᱯᱤᱫᱟᱭ, ᱡᱟᱦᱟᱸ ᱥᱩᱯᱟᱨᱥᱴᱟᱨ ᱥᱟᱦᱨᱩᱠᱷ ᱠᱷᱟᱱ᱾ ᱛᱚ ᱟᱹᱰᱤᱜᱟᱱ ᱦᱚᱲ ᱦᱮᱱᱟᱜ ᱠᱚᱣᱟ 4 ᱜᱷᱚᱱᱴᱟ, 5 ᱜᱷᱚᱱᱴᱟ ᱤᱱᱠᱟᱹ ᱜᱮᱠᱚ ᱡᱟᱹᱯᱤᱫᱟ, ᱢᱟᱱᱮ ᱥᱟᱠᱥᱮᱥᱯᱷᱩᱞ ᱵᱤᱡᱽᱱᱮᱥᱢᱮᱱ ᱫᱚ᱾ ᱢᱮᱱᱠᱷᱟᱱ ᱟᱵᱚ ᱫᱚ ᱪᱮᱫ, 10ᱴᱟ ᱨᱮᱢ ᱡᱟᱹᱯᱤᱫ ᱠᱮᱜᱼᱟ, ᱥᱮᱛᱟᱜ ᱫᱷᱟᱹᱵᱤᱡ ᱮᱢ ᱡᱟᱹᱯᱤᱫ ᱠᱟᱜ ᱠᱟᱱᱟ, 6ᱴᱟ 7ᱴᱟ ᱫᱷᱟᱹᱵᱤᱡ, ᱢᱟᱱᱮ 8 ᱜᱷᱚᱱᱴᱟ, 9 ᱜᱷᱚᱱᱴᱟ ᱱᱚᱜᱼᱚᱭ ᱱᱚᱝᱠᱟ ᱵᱚᱱ ᱡᱟᱹᱯᱤᱫᱮᱜᱼᱟ᱾ ᱡᱟᱦᱟᱸ ᱥᱮᱱ ᱜᱮᱢ ᱪᱟᱞᱟᱣᱮᱱᱟ, ᱠᱟᱹᱴᱤᱡ ᱮᱢ ᱞᱟᱸᱜᱟ ᱟᱠᱟᱱᱟ, ᱡᱟᱹᱯᱤᱫ ᱠᱮᱜᱼᱟᱢ᱾ ᱛᱮᱦᱮᱧ ᱦᱟᱸᱰᱮ ᱡᱟᱛᱨᱟ ᱦᱮᱱᱟᱜᱼᱟ, ᱡᱟᱛᱨᱟᱢ ᱪᱟᱞᱟᱣᱮᱱᱟ, ᱫᱚᱥᱟᱨ ᱫᱚᱢ ᱡᱟᱹᱯᱤᱫ ᱠᱟᱜᱼᱟ, ᱫᱤᱱ ᱥᱟᱨᱟ ᱩᱡᱽᱜᱩᱨᱟᱹ ᱢᱮᱱᱟᱢᱟ᱾ ᱢᱮᱭᱟᱝ ᱫᱚᱝ ᱮᱱᱮᱡ ᱮᱢ ᱪᱟᱞᱟᱣ ᱠᱟᱱᱟ, ᱫᱚᱥᱟᱨ ᱫᱤᱱ ᱥᱟᱨᱟᱢ ᱡᱟᱹᱯᱤᱫ ᱠᱟᱜᱼᱟ, ᱩᱡᱽᱜᱩᱨᱟᱹ᱾ ᱪᱮᱫ ᱛᱟᱨ ᱟᱨᱦᱚᱸ ᱴᱚᱞᱟ ᱨᱮ ᱢᱤᱫᱴᱟᱝ ᱫᱷᱩᱞᱟᱹᱴ ᱠᱚ ᱦᱩᱭᱩᱜ ᱠᱟᱱᱟ, ᱟᱨᱦᱚᱸᱢ ᱡᱟᱹᱯᱤᱫᱮᱜᱼᱟ ᱫᱤᱱ ᱥᱟᱨᱟ᱾ ᱠᱟᱹᱴᱤᱡ ᱛᱟᱞᱟᱝ ᱠᱟᱹᱢᱤᱢ ᱪᱟᱞᱟᱣᱮᱱᱟ, ᱦᱚᱲᱢᱚ ᱠᱚ ᱦᱟᱹᱥᱩ ᱠᱮᱫ ᱢᱮᱭᱟ, ᱟᱨᱦᱚᱸᱢ ᱡᱟᱹᱯᱤᱫ ᱠᱮᱜᱼᱟ ᱚᱲᱟᱜ ᱨᱮ᱾ ᱡᱟᱹᱯᱤᱫ ᱛᱮᱜᱮ ᱟᱫᱷᱟ ᱫᱤᱱ ᱢᱟᱵᱚᱱ ᱪᱟᱵᱟ ᱠᱮᱜᱼᱟ᱾ ᱛᱚᱵᱮ ᱫᱚ ᱟᱵᱚ ᱵᱚᱱ ᱠᱟᱹᱢᱤᱭᱟ ᱛᱤᱥ, ᱯᱚᱭᱥᱟᱢ ᱨᱳᱡᱽᱜᱟᱨᱟ ᱛᱤᱥ? ᱛᱚ ᱚᱱᱟ ᱠᱷᱟᱹᱛᱤᱨ ᱡᱟᱹᱯᱤᱫ ᱠᱷᱚᱡ ᱦᱚᱸ ᱥᱟᱦᱟ ᱨᱮ ᱛᱟᱦᱮᱸ ᱦᱩᱭᱩᱜᱼᱟ᱾ ᱡᱟᱹᱯᱤᱫ ᱫᱚ 4-5 ᱜᱷᱚᱱᱴᱟ, 6 ᱜᱷᱚᱱᱴᱟ, ᱱᱮᱜ ᱤᱱᱟᱹᱜ ᱵᱚᱱ ᱡᱟᱹᱯᱤᱫᱟ, ᱚᱱᱟ ᱠᱷᱚᱡ ᱵᱟᱹᱲᱛᱤ ᱫᱚ ᱵᱟᱝ᱾ ᱢᱟᱱᱮ 24 ᱜᱷᱚᱱᱴᱟ ᱠᱷᱚᱡ ᱡᱩᱫᱤ ᱡᱟᱹᱯᱤᱫ ᱵᱚᱱ ᱵᱟᱫ ᱜᱚᱫ ᱠᱟᱜ ᱠᱟᱱᱟ, 18 ᱜᱷᱚᱱᱴᱟ ᱥᱟᱨᱮᱡᱚᱜ ᱠᱟᱱᱟ᱾ ᱛᱚᱵᱮ 18 ᱜᱷᱚᱱᱴᱟ ᱠᱷᱚᱡ ᱡᱟᱦᱟᱸ ᱜᱮ ᱮᱢᱟᱱ ᱛᱮᱢᱟᱱ ᱠᱟᱹᱴᱤᱡ ᱚᱱᱟ ᱠᱚ ᱡᱚᱢ ᱠᱚ ᱡᱩᱫᱤ ᱵᱚᱱ ᱵᱟᱫᱟ, ᱛᱚᱵᱮ ᱫᱚ ᱟᱵᱚ ᱴᱷᱮᱡ ᱟᱨᱦᱚᱸ 15 ᱜᱷᱚᱱᱴᱟ ᱜᱟᱱ ᱫᱚ ᱥᱟᱨᱮᱡᱚᱜ ᱠᱟᱱ ᱜᱮᱭᱟ᱾ ᱛᱚ 15 ᱜᱷᱚᱱᱴᱟ ᱠᱷᱚᱡ ᱟᱵᱚᱣᱟᱜ ᱤᱪᱪᱷᱟ, 15 ᱜᱷᱚᱱᱴᱟ ᱠᱷᱚᱡ 15 ᱜᱷᱚᱱᱴᱟ ᱵᱚᱱ ᱠᱟᱹᱢᱤ ᱫᱟᱲᱮᱭᱟᱜᱼᱟ᱾ ᱟᱨ ᱡᱩᱫᱤ 15 ᱜᱷᱚᱱᱴᱟ ᱠᱷᱚᱡ ᱟᱵᱚ ᱥᱩᱫᱷᱩ 3 ᱜᱷᱚᱱᱴᱟ, 4 ᱜᱷᱚᱱᱴᱟ ᱵᱚᱱ ᱠᱟᱹᱢᱤᱭᱟ, ᱛᱚᱵᱮ ᱪᱮᱫ ᱦᱚᱸ ᱞᱟᱵᱷ ᱜᱮ ᱵᱟᱹᱱᱩᱜᱼᱟ᱾ 15 ᱜᱷᱚᱱᱴᱟ ᱠᱷᱚᱡ 15 ᱜᱷᱚᱱᱴᱟ ᱠᱟᱹᱢᱤ ᱵᱟᱠᱷᱨᱟ ᱵᱚᱱ ᱪᱮᱥᱴᱟᱭᱟ, ᱛᱚᱵᱮ ᱫᱚ ᱱᱤᱦᱟᱹᱛᱤ ᱢᱟᱱᱮ ᱠᱩᱠᱢᱩ ᱫᱚ ᱥᱟᱹᱨᱤᱜᱼᱟ᱾ ᱢᱟᱱᱮ ᱱᱚᱜᱼᱚ ᱱᱟ ᱯᱮᱭᱟ ᱡᱟᱠ ᱯᱚᱭᱮᱱᱴ, ᱯᱮᱭᱟ ᱡᱟᱠ ᱯᱚᱭᱮᱱᱴ ᱡᱩᱫᱤ ᱟᱯᱮ ᱴᱷᱮᱡ ᱢᱮᱱᱟᱜᱼᱟ, ᱛᱚᱵᱮ ᱫᱚ ᱢᱤᱫ ᱥᱮᱨᱢᱟ ᱵᱷᱤᱛᱤᱨ ᱨᱮ ᱨᱮᱡᱟᱞᱴ ᱯᱮ ᱧᱟᱢᱟ᱾ ᱯᱩᱭᱞᱩ ᱡᱟᱦᱟᱸ ᱞᱮᱠᱟᱧ ᱞᱟᱹᱭ ᱠᱮᱜᱼᱟ, ᱯᱩᱭᱞᱩᱣᱟᱜ ᱢᱟᱱᱮ ᱠᱟᱹᱢᱤ ᱫᱚ ᱟᱹᱰᱤ ᱦᱟᱨᱰ ᱫᱚ ᱵᱟᱝ ᱦᱟᱨᱰᱟ, ᱡᱩᱫᱤ ᱵᱚᱱ ᱪᱮᱥᱴᱟᱭᱟ ᱚᱱᱟ ᱦᱚᱸ ᱦᱩᱭ ᱫᱟᱲᱮᱭᱟᱜᱼᱟ᱾ ᱡᱟᱦᱟᱸ ᱱᱤᱥᱟᱹ ᱱᱮᱛᱟᱨ ᱫᱚ ᱡᱷᱚᱛᱚ ᱦᱚᱲ ᱜᱮ ᱦᱟᱸᱜ ᱠᱚ ᱧᱩᱭᱮᱜᱼᱟ, ᱡᱷᱚᱛᱚ ᱦᱚᱲ ᱜᱮᱠᱚ ᱧᱩᱭᱮᱜᱼᱟ ᱯᱟᱹᱨᱣᱟᱹ, ᱢᱮᱱᱠᱷᱟᱱ ᱡᱩᱫᱤ ᱵᱚᱱ ᱪᱟᱦᱚᱸᱣᱟ ᱚᱱᱟ ᱵᱟᱹᱜᱤ ᱜᱟᱱᱚᱜᱼᱟ᱾ ᱯᱟᱹᱨᱣᱟᱹ ᱧᱩ, ᱛᱟᱯᱚᱨᱮ ᱦᱩᱭᱩᱜ ᱠᱟᱱᱟ ᱠᱩᱲᱤ ᱪᱚᱠᱚᱨ, ᱛᱟᱯᱚᱨᱮ ᱦᱩᱭᱩᱜ ᱠᱟᱱᱟ ᱡᱟᱹᱯᱤᱫ᱾ ᱱᱚᱜᱼᱚ ᱱᱚᱣᱟ ᱯᱮᱭᱟ ᱡᱤᱱᱤᱥ ᱡᱩᱫᱤ ᱢᱤᱫ ᱦᱚᱲ ᱵᱟᱹᱜᱤ ᱠᱮᱜᱼᱟᱭ ᱥᱮ, ᱛᱚᱵᱮ ᱫᱚ ᱟᱹᱰᱤ ᱥᱩᱨ ᱫᱤᱱ ᱵᱷᱤᱛᱤᱨ ᱨᱮ ᱩᱱᱤᱭᱟᱜ ᱠᱩᱠᱢᱩ ᱥᱟᱹᱨᱤᱜᱼᱟ᱾ ᱟᱹᱰᱤ ᱥᱩᱨ ᱫᱤᱱ ᱵᱷᱤᱛᱤᱨ ᱨᱮ᱾ ᱢᱟᱱᱮ ᱦᱮᱵᱤᱴ, ᱱᱚᱣᱟ ᱠᱚ ᱦᱮᱵᱤᱴ ᱢᱟᱱᱮ ᱢᱤᱫ ᱪᱟᱸᱫᱚ ᱵᱷᱤᱛᱤᱨ ᱨᱮ ᱡᱩᱫᱤ ᱦᱮᱵᱤᱴ ᱮ ᱵᱮᱱᱟᱣ ᱠᱮᱜᱼᱟᱭ ᱥᱮ, ᱟᱨ ᱡᱚ ᱢᱤᱫ ᱥᱮᱨᱢᱟ ᱠᱷᱚᱱ 11 ᱢᱟᱥ ᱛᱟᱦᱮᱸᱭᱮᱱᱟ ᱥᱮ, 11 ᱢᱟᱥ ᱵᱷᱤᱛᱤᱨ ᱨᱮ ᱩᱱᱤ ᱨᱮᱡᱟᱞᱴ ᱮ ᱧᱟᱢ ᱫᱟᱲᱮᱭᱟᱜᱼᱟ᱾ ᱟᱨ ᱩᱱᱤ ᱫᱚ ᱛᱤᱥ ᱨᱮᱦᱚᱸ ᱟᱫᱚ ᱯᱟᱹᱪᱷᱞᱟᱹ ᱥᱮᱱ ᱫᱚ ᱵᱟᱭ ᱠᱚᱭᱚᱜᱟ᱾ ᱩᱱᱤ ᱴᱷᱤᱠᱟᱹᱭᱟᱭ ᱡᱚᱠᱷᱚᱱ ᱱᱚᱰᱮ ᱥᱩᱠ ᱢᱮᱱᱟᱜ ᱠᱟᱜᱼᱟ, ᱞᱟᱭᱤᱯᱷ ᱡᱚᱠᱷᱚᱱ ᱠᱩᱠᱢᱩ ᱥᱟᱹᱨᱤᱜᱼᱟ ᱥᱮ, ᱡᱚᱠᱷᱚᱱ ᱥᱩᱠ ᱮ ᱧᱮᱞ ᱧᱟᱢᱟᱭ, ᱴᱟᱠᱟ ᱯᱩᱭᱥᱟᱹ ᱧᱮᱞ ᱧᱟᱢᱟᱭ, ᱟᱫᱚ ᱯᱟᱹᱪᱷᱞᱟᱹ ᱥᱮᱱ ᱫᱚ ᱵᱟᱭ ᱪᱟᱞᱟᱜᱼᱟ᱾ ᱟᱨ ᱛᱤᱱ ᱵᱷᱳᱨ ᱚᱱᱟ ᱡᱟᱭᱜᱟ ᱨᱮ ᱵᱟᱭ ᱥᱮᱴᱮᱨ ᱠᱟᱱᱟᱭ, ᱱᱚᱜᱼᱚᱭ ᱱᱚᱣᱟ ᱠᱚ ᱡᱤᱱᱤᱥ ᱵᱟᱭ ᱵᱟᱹᱜᱤ ᱠᱟᱜᱼᱟᱭ, ᱛᱚᱵᱮ ᱫᱚ ᱩᱱᱤ ᱫᱚ ᱛᱤᱥ ᱨᱮᱦᱚᱸ ᱚᱱᱟ ᱡᱟᱭᱜᱟ ᱨᱮᱫᱚ ᱵᱟᱭ ᱥᱮᱴᱮᱨ ᱫᱟᱲᱮᱭᱟᱜᱼᱟ᱾ ᱵᱩᱞ ᱞᱮᱠᱷᱟᱱ ᱛᱟᱯᱟᱢ ᱠᱷᱟᱹᱯᱟᱹᱨᱤ ᱥᱤᱨᱡᱟᱹᱜᱼᱟ, ᱚᱠᱚᱭ ᱛᱟᱨ ᱪᱮᱫ ᱮ ᱢᱮᱛᱟᱢᱟᱭ, ᱩᱱᱤ ᱥᱟᱞᱟᱜ ᱮᱢ ᱛᱟᱯᱟᱢᱟ, ᱩᱱᱤ ᱟᱢ ᱥᱟᱞᱟᱜ ᱮ ᱛᱟᱯᱟᱢᱟᱭ, ᱛᱟᱯᱟᱢ, ᱠᱟᱹᱴᱤᱡ ᱠᱟᱹᱴᱤᱡ ᱠᱟᱛᱷᱟ ᱨᱮ ᱛᱟᱯᱟᱢ᱾ ᱟᱪᱪᱷᱟ, ᱠᱩᱲᱤ ᱪᱚᱠᱚᱨ ᱨᱮᱦᱚᱸ ᱚᱱᱠᱟ ᱜᱮ ᱛᱟᱯᱟᱢ ᱢᱮᱱᱟᱜ ᱠᱟᱜᱼᱟ᱾ ᱟᱢᱤᱡ ᱞᱚᱵᱚᱨ ᱦᱟᱹᱱᱤ ᱞᱚᱵᱮ ᱠᱟᱱᱟᱭ, ᱩᱱᱤ ᱪᱮᱫ ᱠᱷᱟᱹᱛᱤᱨ ᱮ ᱞᱚᱵ ᱠᱮᱫᱮᱭᱟ, ᱱᱩᱭ ᱪᱮᱫ ᱠᱷᱟᱹᱛᱤᱨ ᱦᱟᱹᱱᱤ ᱥᱟᱞᱟᱜ ᱮ ᱨᱚᱯᱚᱲᱱᱟ, ᱣᱮᱴᱤᱝ ᱪᱮᱫᱟᱜ ᱤᱧ ᱧᱟᱢ ᱠᱮᱜᱼᱟ, ᱪᱮᱫ ᱠᱷᱟᱹᱛᱤᱨ ᱢᱟᱱᱮ ᱫᱩᱞᱟᱹᱲ ᱨᱮ ᱵᱨᱮᱠᱚᱯ ᱦᱩᱭᱱᱟ, ᱪᱮᱫ ᱠᱷᱟᱹᱛᱤᱨ ᱤᱧ ᱰᱤᱯᱨᱮᱥᱚᱱ ᱨᱤᱧ ᱪᱟᱞᱟᱜᱼᱟ, ᱱᱚᱜᱼᱚ ᱱᱚᱝᱠᱟ ᱟᱹᱰᱤᱜᱟᱱ ᱴᱮᱱᱥᱚᱱ ᱢᱮᱱᱟᱜ ᱠᱟᱜᱼᱟ᱾ ᱵᱟᱯᱞᱟ ᱥᱟᱱᱟᱢᱟ, ᱚᱲᱟᱜ ᱦᱚᱲ ᱵᱟᱠᱚ ᱨᱮᱵᱮᱱᱟ, ᱱᱚᱜᱼᱚ ᱱᱚᱣᱟ ᱠᱚ ᱩᱭᱦᱟᱹᱨ ᱩᱭᱦᱟᱹᱨ ᱛᱮ ᱵᱚᱦᱚᱜ ᱠᱷᱟᱨᱟᱯᱚᱜᱼᱟ, ᱚᱱᱟ ᱨᱮᱦᱚᱸ ᱰᱤᱥᱴᱟᱨᱵᱟᱱᱥ, ᱟᱹᱰᱤᱜᱟᱱ ᱴᱟᱭᱤᱢ ᱣᱮᱥᱴ᱾ ᱛᱟᱯᱚᱨᱮ ᱦᱩᱭᱩᱜ ᱠᱟᱱᱟ ᱱᱚᱜᱼᱚᱭ ᱡᱮ ᱢᱩᱪᱟᱹᱫᱟᱜ ᱤᱧ ᱞᱟᱹᱭ ᱠᱮᱜᱼᱟ, ᱚᱠᱟ ᱡᱟᱹᱯᱤᱫ ᱠᱟᱛᱷᱟ᱾ ᱡᱟᱹᱯᱤᱫᱟᱢ, ᱡᱟᱹᱯᱤᱫ ᱡᱟᱹᱯᱤᱫ ᱛᱮ ᱡᱚᱛᱚᱱᱟᱜ ᱮᱢ ᱡᱟᱹᱯᱤᱫ ᱦᱤᱲᱤᱧ ᱜᱚᱫ ᱠᱟᱜᱼᱟ, ᱱᱟᱛᱮ ᱫᱚ ᱠᱟᱹᱢᱤ ᱫᱚ ᱤᱱᱠᱟᱹ ᱨᱮᱜᱮ ᱛᱟᱦᱮᱱᱟ᱾ ᱦᱟᱯᱮ ᱜᱟᱯᱟᱧ ᱠᱟᱹᱢᱤᱭᱟ, ᱛᱮᱦᱮᱧ ᱫᱚᱧ ᱟᱨᱟᱢ ᱨᱮᱜᱮ᱾ ᱵᱟᱝᱟ, ᱨᱩᱣᱟᱹᱜ ᱠᱟᱱ ᱨᱮᱦᱚᱸᱢ ᱠᱟᱹᱢᱤ ᱫᱚ ᱟᱞᱚᱢ ᱦᱤᱲᱤᱧᱟ᱾ ᱨᱩᱣᱟᱹᱜ ᱠᱟᱱ ᱨᱮᱦᱚᱸᱢ, ᱨᱩᱣᱟᱹ ᱦᱟᱹᱥᱩ ᱠᱚᱫᱚ ᱵᱟᱦᱟᱱᱟ ᱠᱟᱱᱟ᱾ ᱦᱚᱸ, ᱥᱤᱨᱤᱭᱟᱥ ᱨᱩᱣᱟᱹ, ᱯᱩᱨᱟᱹ ᱥᱤᱨᱤᱭᱟᱥ ᱨᱩᱣᱟᱹ, ᱚᱱᱟ ᱠᱮᱥ ᱨᱮᱫᱚ ᱴᱷᱤᱠ ᱜᱮᱭᱟ, ᱴᱨᱤᱴᱢᱮᱱᱴᱚᱜ ᱢᱮ᱾ ᱢᱮᱱᱠᱷᱟᱱ ᱱᱚᱜᱼᱚᱭ ᱡᱮ ᱱᱚᱨᱢᱟᱞ ᱠᱟᱹᱴᱤᱡ ᱠᱟᱹᱴᱤᱡ ᱦᱟᱹᱥᱩ ᱨᱮᱦᱚᱸ ᱟᱹᱰᱤ ᱜᱟᱱᱤᱧ ᱧᱮᱞ ᱠᱟᱜ ᱠᱚᱣᱟ, ᱵᱚᱦᱚᱜ ᱦᱟᱹᱥᱩ, ᱵᱚᱦᱚᱜ ᱠᱟᱹᱴᱤᱡ ᱦᱟᱹᱥᱩᱧ ᱠᱟᱱᱟ᱾ ᱯᱟᱹᱛᱭᱟᱹᱜ ᱯᱮ ᱵᱟᱝ ᱯᱮ ᱯᱟᱹᱛᱭᱟᱹᱜᱼᱟ, ᱤᱧ ᱛᱮᱦᱮᱧ ᱫᱷᱟᱹᱵᱤᱡ ᱵᱚᱦᱚᱜ ᱦᱟᱹᱥᱩ ᱛᱮ ᱵᱟᱹᱧ ᱜᱤᱛᱤᱡ ᱛᱷᱤᱨ ᱟᱠᱟᱱᱟ᱾ ᱴᱟᱺᱰᱤ ᱧᱟᱢᱤᱧᱟ, ᱵᱟᱹᱧ ᱜᱤᱛᱤᱡ ᱛᱷᱤᱨᱚᱜᱼᱟ, ᱵᱟᱹᱧ ᱛᱷᱤᱨᱚᱜᱼᱟ᱾ ᱡᱟᱦᱟᱸ ᱨᱮᱜᱮ ᱦᱟᱹᱥᱩᱧᱟ, ᱛᱤ ᱡᱟᱸᱜᱟ, ᱵᱟᱹᱧ ᱜᱤᱛᱤᱡ ᱛᱷᱤᱨᱚᱜᱼᱟ, ᱵᱟᱹᱧ ᱫᱩᱲᱩᱵ ᱛᱷᱤᱨᱚᱜᱼᱟ, ᱠᱟᱹᱢᱤ ᱟᱠᱟᱫ ᱜᱤᱧ ᱛᱟᱦᱮᱱᱟ᱾ ᱠᱷᱟᱹᱞᱤ ᱮᱢᱟᱨᱡᱮᱱᱥᱤ, ᱮᱢᱟᱨᱡᱮᱱᱥᱤ ᱨᱩᱣᱟᱹ ᱢᱟ ᱱᱤᱛᱚᱜ ᱫᱷᱟᱹᱵᱤᱡ ᱚᱱᱠᱟ ᱵᱟᱝ ᱧᱟᱢ ᱠᱟᱹᱫᱤᱧᱟ, ᱢᱟᱱᱮ ᱥᱤᱞᱟᱭᱤᱱ ᱠᱚ ᱟᱹᱣᱨᱤ ᱟᱠᱟᱜᱼᱟ ᱦᱟᱸᱜ ᱤᱧᱟᱹᱜ ᱦᱚᱲᱢᱚ ᱨᱮ, ᱮᱢᱟᱨᱡᱮᱱᱥᱤ ᱡᱮ ᱦᱚᱥᱯᱤᱴᱟᱞ ᱤᱧ ᱥᱮᱴᱮᱨ ᱟᱠᱟᱱᱟ ᱚᱱᱠᱟᱱᱟᱜ ᱢᱟ ᱵᱟᱝ᱾ ᱡᱟᱦᱟᱸ ᱴᱟᱺᱰᱤ, ᱵᱚᱦᱚᱜ ᱦᱟᱹᱥᱩ, ᱱᱮᱜᱼᱮ ᱱᱤᱭᱟᱹ ᱠᱚᱜᱮ᱾ ᱛᱚ ᱱᱤᱭᱟᱹ ᱠᱚ ᱠᱮᱥ ᱨᱮᱫᱚ ᱤᱧ ᱫᱚ ᱵᱟᱹᱧ ᱜᱤᱛᱤᱡ ᱛᱷᱤᱨᱚᱜᱼᱟ, ᱤᱧ ᱫᱚᱧ ᱠᱟᱹᱢᱤᱭ ᱜᱮᱭᱟ᱾ ᱟᱨ ᱠᱟᱹᱢᱤ ᱟᱠᱟᱫ ᱜᱤᱧ ᱛᱟᱦᱮᱱᱟ, ᱠᱟᱹᱢᱤ ᱨᱮᱜᱮ ᱠᱩᱥᱤ ᱫᱩᱧ ᱵᱩᱡᱷᱟᱹᱣᱟ᱾ ᱛᱚ ᱱᱚᱜᱼᱚᱭ ᱱᱚᱣᱟ ᱠᱚ ᱠᱟᱹᱴᱤᱡ ᱠᱟᱹᱴᱤᱡ ᱨᱩᱣᱟᱹ ᱠᱚᱨᱮ ᱦᱚᱸ ᱟᱹᱰᱤᱜᱟᱱ ᱦᱚᱲ ᱵᱟᱦᱱᱟᱭᱟᱠᱚ, ᱡᱟᱹᱯᱤᱫᱟᱠᱚ᱾ ᱟᱫᱚ ᱡᱟᱹᱯᱤᱫ ᱛᱮᱜᱮ ᱚᱴᱟᱝᱚᱜᱼᱟ, ᱫᱤᱱ ᱫᱚ ᱯᱚᱞᱚᱢ ᱪᱟᱵᱟᱜᱼᱟ᱾ ᱢᱮᱱᱠᱷᱟᱱ ᱡᱟᱦᱟᱸ ᱛᱤᱱ ᱚᱠᱛᱚ ᱟᱢ ᱴᱟᱠᱟ ᱨᱳᱡᱽᱜᱟᱨ ᱥᱟᱱᱟᱢᱟ, ᱵᱟᱢ ᱨᱳᱡᱽᱜᱟᱨ ᱫᱟᱲᱮᱭᱟᱜᱼᱟ᱾ ᱪᱮᱫᱟᱜ ᱥᱮ ᱡᱟᱦᱟᱸ ᱮᱡᱽ ᱨᱮ ᱟᱵᱚ, ᱢᱟᱱᱮ ᱟᱵᱚᱣᱟᱜ ᱮᱡᱽ ᱡᱟᱦᱟᱸ ᱨᱮ ᱠᱮᱴᱮᱡ ᱧᱚᱜ ᱢᱮᱱᱟᱜ ᱠᱟᱜᱼᱟ, ᱡᱟᱦᱟᱸ ᱨᱮ ᱦᱚᱲᱢᱚ ᱨᱮ ᱫᱟᱲᱮ ᱢᱮᱱᱟᱜ ᱠᱟᱜᱼᱟ, ᱛᱚ ᱱᱚᱣᱟ ᱮᱡᱽ ᱨᱮᱫᱚ ᱟᱵᱚ ᱫᱚ ᱴᱟᱠᱟ ᱯᱩᱭᱥᱟᱹ ᱨᱳᱡᱽᱜᱟᱨ ᱠᱟᱛᱷᱟ᱾ ᱡᱩᱫᱤ ᱚᱱᱟ ᱴᱟᱭᱤᱢ ᱨᱮ ᱟᱢ ᱡᱟᱹᱯᱤᱫ ᱛᱮᱢ ᱚᱴᱟᱝ ᱠᱮᱜᱼᱟ, ᱛᱚᱵᱮ ᱛᱤᱥᱮᱢ ᱨᱳᱡᱽᱜᱟᱨᱟ? ᱦᱟᱲᱟᱢ ᱵᱚᱭᱚᱥ ᱨᱮ᱾ ᱦᱟᱲᱟᱢ ᱵᱚᱭᱚᱥ ᱨᱮ ᱨᱳᱡᱽᱜᱟᱨ ᱠᱟᱛᱮ ᱪᱮᱫ ᱮᱢ ᱪᱤᱠᱟᱹᱭᱟ? ᱩᱱ ᱡᱚᱠᱷᱚᱱ ᱮᱢ ᱡᱚᱢᱟ ᱦᱟᱲᱟᱢ ᱵᱚᱭᱚᱥ ᱨᱮ? ᱱᱤᱛᱮᱢ ᱨᱳᱡᱽᱜᱟᱨ ᱠᱷᱟᱱ ᱦᱟᱲᱟᱢ ᱵᱚᱭᱚᱥ ᱨᱮ ᱡᱟᱸᱜᱟ ᱛᱮᱸᱡᱩ ᱟᱛᱮ ᱮᱢ ᱡᱚᱢᱟ, ᱫᱟᱬᱟ ᱫᱟᱬᱟ ᱛᱮᱢ ᱡᱚᱢᱟ᱾ ᱟᱨ ᱡᱩᱫᱤ ᱱᱤᱛ ᱵᱟᱢ ᱨᱳᱡᱽᱜᱟᱨᱟ, ᱱᱤᱛᱮᱢ ᱯᱷᱩᱨᱛᱤᱭᱟ, ᱦᱟᱲᱟᱢ ᱵᱚᱭᱚᱥ ᱨᱮᱢ ᱨᱳᱡᱽᱜᱟᱨᱟ, ᱵᱟᱢ ᱨᱳᱡᱽᱜᱟᱨ ᱫᱟᱲᱮᱭᱟᱜᱼᱟ, ᱦᱚᱲᱢᱚ ᱨᱮ ᱫᱟᱲᱮ ᱵᱟᱝ ᱛᱟᱦᱮᱱᱟ᱾ ᱥᱟᱹᱨᱤ ᱠᱟᱛᱷᱟᱧ ᱞᱟᱹᱭᱮᱫᱼᱟ᱾ ᱛᱚ ᱱᱚᱜᱼᱚᱭ ᱱᱚᱣᱟ ᱯᱮᱭᱟ ᱠᱟᱛᱷᱟ ᱤᱧ ᱯᱚᱭᱮᱱᱴ ᱟᱣᱩᱴ ᱠᱮᱫ ᱟᱹᱧ᱾ ᱱᱚᱜᱼᱚᱭ ᱱᱚᱣᱟ ᱯᱮᱭᱟ ᱠᱟᱛᱷᱟ ᱫᱚ ᱟᱹᱰᱤ ᱤᱢᱯᱚᱨᱴᱮᱱᱴ ᱡᱤᱱᱤᱥ ᱠᱟᱱᱟ᱾ ᱱᱚᱜᱼᱚᱭ ᱱᱚᱣᱟ ᱯᱮᱭᱟ ᱡᱤᱱᱤᱥ ᱡᱩᱫᱤ ᱢᱤᱫ ᱦᱚᱲᱮ ᱵᱟᱹᱜᱤᱭᱮᱫᱼᱟᱭ ᱟᱨ ᱡᱩᱫᱤ ᱢᱤᱫ ᱪᱟᱸᱫᱳ ᱜᱟᱱ ᱱᱚᱣᱟᱭ ᱦᱮᱵᱤᱴ ᱠᱮᱫᱼᱟᱭ, ᱛᱚᱵᱮ ᱫᱚ ᱟᱜᱟᱢᱤ 11 ᱢᱟᱥ ᱫᱚ ᱨᱮᱡᱟᱞᱴ ᱮ ᱧᱟᱢ ᱫᱟᱲᱮᱭᱟᱜᱼᱟ᱾ ᱢᱟᱱᱮ ᱴᱳᱴᱟᱞ ᱢᱤᱫ ᱥᱮᱨᱢᱟ ᱵᱷᱤᱛᱤᱨ ᱨᱮ ᱩᱱᱤ ᱨᱮᱡᱟᱞᱴ ᱮ ᱧᱟᱢ ᱫᱟᱲᱮᱭᱟᱜᱼᱟ᱾ ᱥᱟᱹᱨᱤ ᱠᱟᱛᱷᱟ᱾ ᱟᱨ ᱡᱩᱫᱤ ᱱᱚᱜᱼᱚᱭ ᱱᱚᱣᱟ ᱠᱚ ᱡᱤᱱᱤᱥ ᱵᱟᱭ ᱵᱟᱹᱜᱤ ᱫᱟᱲᱮᱭᱟᱜ ᱠᱟᱱᱟ, ᱡᱟᱦᱟᱸ ᱜᱮ ᱡᱩᱫᱤ ᱢᱤᱫᱴᱟᱝ ᱢᱮᱱᱟᱜᱼᱟ, ᱵᱟᱨᱭᱟᱭ ᱵᱟᱹᱜᱤ ᱠᱮᱜᱼᱟᱭ ᱟᱨ ᱢᱤᱫᱴᱟᱝ ᱢᱮᱱᱟᱜ ᱜᱮᱭᱟ, ᱛᱚᱵᱮ ᱦᱚᱸ ᱠᱩᱠᱢᱩ ᱵᱟᱝ ᱥᱟᱹᱨᱤᱜᱼᱟ᱾ ᱢᱤᱫᱴᱟᱝ ᱵᱟᱹᱜᱤ ᱠᱮᱜᱼᱟᱭ ᱟᱨ ᱵᱟᱨᱭᱟ ᱢᱮᱱᱟᱜ ᱜᱮᱭᱟ, ᱛᱚᱵᱮ ᱦᱚᱸ ᱠᱩᱠᱢᱩ ᱵᱟᱝ ᱥᱟᱹᱨᱤᱜᱼᱟ᱾ ᱡᱷᱚᱛᱚ ᱵᱟᱹᱜᱤ ᱦᱩᱭᱩᱜᱼᱟ, ᱛᱚᱵᱮ ᱠᱩᱠᱢᱩ ᱥᱟᱹᱨᱤᱜᱼᱟ᱾ ᱟᱨ ᱥᱟᱹᱨᱤ ᱠᱟᱛᱷᱟ ᱠᱟᱱᱟ, ᱧᱮᱞ ᱛᱟᱵᱚᱱ ᱯᱮ᱾ ᱛᱚ ᱤᱧᱤᱧ ᱟᱥᱟᱭᱟ ᱱᱚᱣᱟ ᱵᱷᱤᱰᱤᱭᱳ ᱡᱟᱦᱟᱸ ᱩᱫᱽᱫᱮᱥᱥᱚ ᱛᱮ ᱦᱟᱸᱜ ᱤᱧ ᱵᱮᱱᱟᱣ ᱠᱟᱜᱼᱟ, ᱯᱟᱞᱮ ᱦᱟᱸᱜ ᱯᱮ ᱴᱷᱤᱠᱟᱹ ᱫᱟᱲᱮᱭᱟᱜ ᱠᱟᱱ ᱛᱟᱵᱚᱱᱟ᱾ ᱠᱤᱪᱷᱩᱜᱟᱱ ᱡᱩᱣᱟᱹᱱ ᱠᱚ ᱡᱩᱫᱤ ᱦᱟᱸᱜ ᱱᱚᱣᱟ ᱠᱚ ᱟᱸᱡᱚᱢ ᱥᱟᱱᱟᱭᱮᱫ ᱠᱚ ᱛᱟᱦᱮᱸᱜᱼᱟ, ᱠᱤᱝᱵᱟ ᱚᱠᱚᱭ ᱡᱩᱫᱤ ᱠᱚ ᱠᱚᱢᱮᱱᱴ ᱞᱮᱜᱼᱟ ᱦᱟᱸᱜ ᱜᱚᱢᱠᱮ ᱛᱟᱠᱚ, ᱩᱱᱠᱩ ᱠᱚ ᱡᱩᱫᱤ ᱦᱟᱸᱜ ᱱᱚᱣᱟ ᱵᱷᱤᱰᱤᱭᱳ ᱠᱚ ᱧᱮᱞᱮᱜᱼᱟ, ᱛᱚᱵᱮ ᱦᱟᱸᱜ ᱠᱤᱪᱷᱩᱜᱟᱱ ᱢᱟᱭᱤᱱᱰ ᱨᱮ ᱠᱤᱪᱷᱩ ᱯᱨᱚᱥᱮᱥᱤᱝ ᱦᱟᱸᱜ ᱪᱟᱹᱞᱩᱜᱼᱟ ᱢᱮᱱᱛᱮ ᱤᱧ ᱵᱷᱟᱹᱵᱤᱭᱮᱜᱼᱟ᱾ ᱧᱮᱞ ᱛᱟᱵᱚᱱ ᱯᱮ, ᱟᱯᱮᱭᱟᱜ ᱢᱚᱨᱡᱤ᱾ ᱟᱯᱮ ᱡᱩᱫᱤ ᱠᱩᱠᱢᱩ ᱢᱟᱱᱮ ᱥᱟᱹᱨᱤ ᱥᱟᱱᱟᱭᱮᱫ ᱯᱮᱭᱟ, ᱛᱚᱵᱮ ᱫᱚ ᱱᱚᱜᱼᱚᱭ ᱱᱚᱝᱠᱟ ᱠᱤᱪᱷᱩᱜᱟᱱ ᱱᱤᱭᱚᱢ ᱫᱚ ᱢᱟᱱᱟᱣ ᱛᱮᱜᱮ ᱦᱩᱭᱩᱜᱼᱟ᱾ ᱟᱨ ᱡᱩᱫᱤ ᱯᱮ ᱞᱟᱹᱭᱮᱜᱼᱟ, ᱠᱩᱠᱢᱩ ᱠᱚᱫᱚ ᱵᱟᱹᱧ ᱥᱟᱹᱨᱤ ᱨᱮᱦᱚᱸ ᱴᱷᱤᱠ ᱜᱮᱭᱟ, ᱤᱧ ᱫᱚ ᱡᱟᱦᱟᱸ ᱞᱮᱠᱟ ᱱᱤᱝᱠᱟᱹ ᱜᱮ ᱢᱤᱱᱟᱹᱧᱟ, ᱱᱤᱝᱠᱟᱹ ᱜᱤᱧ ᱛᱟᱦᱮᱱᱟ, ᱚᱥᱩᱵᱤᱫᱷᱟ ᱵᱟᱹᱱᱩᱜᱼᱟ᱾ ᱟᱯᱮᱭᱟᱜ ᱞᱟᱭᱤᱯᱷ, ᱟᱯᱮ ᱡᱟᱦᱟᱸ ᱞᱮᱠᱟ ᱯᱮ ᱵᱟᱧᱪᱟᱜᱼᱟ ᱚᱱᱠᱟ ᱪᱟᱞᱟᱜᱼᱟ᱾ ᱟᱨ ᱡᱩᱫᱤ ᱟᱯᱮ ᱵᱮᱥ ᱧᱚᱜ ᱵᱟᱧᱪᱟᱣ ᱥᱟᱱᱟᱭᱮᱫ ᱯᱮᱭᱟ ᱠᱤ ᱴᱟᱠᱟ ᱯᱩᱭᱥᱟᱹ ᱠᱟᱹᱴᱤᱡ ᱨᱳᱡᱽᱜᱟᱨ ᱥᱟᱱᱟᱭᱮᱫ ᱯᱮᱭᱟ, ᱛᱚᱵᱮ ᱫᱚ ᱱᱚᱜᱼᱚᱭ ᱡᱟᱦᱟᱸ ᱞᱮᱠᱟᱧ ᱞᱟᱹᱭ ᱠᱮᱜᱼᱟ, ᱱᱚᱣᱟ ᱯᱨᱚᱥᱮᱥ ᱛᱮ ᱛᱟᱲᱟᱢ ᱦᱩᱭᱩᱜᱼᱟ᱾ ᱟᱨ ᱢᱤᱫᱴᱟᱝ ᱠᱟᱛᱷᱟ, ᱠᱟᱹᱴᱤᱡ ᱠᱟᱹᱴᱤᱡ ᱮᱴᱠᱮᱴᱚᱬᱮ, ᱠᱟᱹᱴᱤᱡ ᱠᱟᱹᱴᱤᱡ ᱮᱴᱠᱮᱴᱚᱬᱮ ᱢᱟᱱᱮ ᱚᱠᱚᱭ ᱛᱟᱨ ᱪᱮᱫ ᱮ ᱢᱮᱛᱟᱢᱟᱭ, ᱱᱟᱹᱭ ᱨᱚᱦᱮᱫ ᱢᱮᱭᱟᱭ, ᱦᱟᱹᱱᱤ ᱪᱮᱫ ᱮ ᱢᱮᱛᱟᱢᱟᱭ, ᱛᱤᱥ ᱛᱟᱨ ᱠᱷᱟᱹᱯᱟᱹᱨᱤ ᱠᱚ ᱦᱩᱭᱩᱜ ᱜᱮᱭᱟ ᱱᱟᱥᱮ ᱱᱟᱥᱮ ᱠᱟᱛᱷᱟ ᱨᱮ᱾ ᱠᱟᱹᱴᱤᱡ ᱠᱟᱹᱴᱤᱡ ᱠᱟᱛᱷᱟ ᱫᱚ ᱵᱟᱠᱚ ᱥᱟᱵᱟ᱾ ᱛᱤᱱ ᱡᱚᱠᱷᱚᱱ ᱢᱟᱨᱟᱝ ᱧᱚᱜ ᱠᱩᱠᱢᱩᱢ ᱧᱮᱞᱟ, ᱚᱱᱟ ᱠᱩᱠᱢᱩ ᱥᱟᱹᱨᱤ ᱵᱟᱠᱷᱨᱟ ᱡᱚᱠᱷᱚᱱ ᱚᱱᱟ ᱰᱟᱦᱟᱨ ᱛᱮᱢ ᱛᱟᱲᱟᱢᱟ, ᱛᱟᱞᱟᱨᱮ ᱟᱹᱰᱤᱜᱟᱱ ᱡᱟᱹᱱᱩᱢ ᱦᱤᱡᱩᱜᱼᱟ, ᱠᱟᱹᱴᱤᱡ ᱠᱟᱹᱴᱤᱡ ᱡᱟᱹᱱᱩᱢ ᱦᱤᱡᱩᱜᱼᱟ ᱟᱢ ᱟᱠᱚᱴ ᱵᱟᱠᱷᱨᱟ᱾ ᱚᱱᱟ ᱠᱚᱫᱚ ᱴᱟᱸᱰᱟ ᱯᱟᱨᱚᱢ ᱦᱩᱭᱩᱜᱼᱟ, ᱚᱱᱟ ᱮᱴᱠᱮᱴᱚᱬᱮ ᱠᱚᱫᱚ ᱥᱟᱦᱟ ᱦᱩᱭᱩᱜᱼᱟ᱾ ᱤᱱᱟᱹ ᱛᱟᱭᱚᱢ ᱚᱱᱟ ᱠᱩᱠᱢᱩ ᱴᱷᱮᱱᱮᱢ ᱥᱮᱴᱮᱨᱚᱜᱼᱟ, ᱡᱟᱦᱟᱸ ᱠᱩᱠᱢᱩᱢ ᱧᱮᱞ ᱠᱟᱜᱼᱟ᱾ ᱟᱨ ᱢᱤᱫ ᱫᱤᱱ ᱦᱤᱞᱳᱜ ᱚᱱᱟ ᱫᱚ ᱥᱟᱹᱨᱤᱜ ᱜᱮᱭᱟ᱾ ᱟᱨ ᱡᱩᱫᱤ ᱚᱱᱟ ᱠᱟᱹᱴᱤᱡ ᱠᱟᱹᱴᱤᱡ ᱮᱴᱠᱮᱴᱚᱬᱮ ᱨᱮᱜᱮ ᱟᱢᱮᱢ ᱨᱟᱹᱯᱩᱫ ᱜᱤᱰᱤᱜᱼᱟ ᱟᱨ ᱵᱟᱝ ᱟᱢᱮᱢ ᱩᱭᱦᱟᱹᱨᱟ ᱡᱮ ᱵᱟᱝᱟ, ᱟᱫᱚ ᱤᱧᱟᱹᱜ ᱠᱩᱠᱢᱩ ᱫᱚ ᱵᱟᱝ ᱥᱟᱹᱨᱤᱜᱼᱟ, ᱛᱚᱵᱮ ᱫᱚ ᱟᱢ ᱫᱚ ᱚᱸᱰᱮ ᱜᱮᱢ ᱟᱠᱚᱴ ᱜᱚᱫᱚᱜᱼᱟ᱾ ᱚᱱᱟ ᱠᱷᱟᱹᱛᱤᱨ ᱠᱟᱹᱴᱤᱡ ᱠᱟᱹᱴᱤᱡ ᱮᱴᱠᱮᱴᱚᱬᱮ ᱫᱚ ᱯᱩᱨᱟᱹ ᱥᱟᱦᱟ ᱠᱟᱛᱮᱫ ᱟᱯᱱᱟᱨᱟᱜ ᱠᱩᱠᱢᱩ ᱥᱟᱹᱨᱤ ᱵᱟᱠᱷᱨᱟ ᱥᱤᱧ ᱧᱤᱫᱟᱹ ᱵᱚᱱ ᱪᱮᱥᱴᱟᱭᱟ᱾ ᱤᱱᱟᱹ ᱠᱷᱟᱱ ᱫᱚ ᱢᱤᱫ ᱫᱤᱱ ᱦᱤᱞᱳᱜ ᱵᱟᱝ ᱢᱤᱫ ᱫᱤᱱ ᱟᱵᱚᱣᱟᱜ ᱠᱩᱠᱢᱩ ᱥᱟᱹᱨᱤᱜ ᱜᱮᱭᱟ᱾ ᱴᱷᱤᱠ ᱜᱮᱭᱟ ᱥᱟᱱᱟᱢ ᱠᱚ, ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾